ᱥᱤᱵᱩ ᱥᱚᱨᱮᱱ, ᱦᱮᱢᱟᱱᱛ ᱥᱚᱨᱮᱱ ᱫᱚ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ, ᱯᱟᱸᱪ ᱵᱟᱨ᱾ ᱞᱮᱠᱤᱱ ᱥᱟᱨᱱᱟ ᱫᱷᱚᱨᱚᱢ ᱨᱮᱭᱟᱜ ᱢᱟᱢᱞᱟ ᱨᱮᱦᱚᱸ ᱠᱤᱱ ᱮᱲᱮ ᱠᱟᱱᱟ᱾ ᱥᱟᱱᱛᱟᱞᱤ ᱵᱷᱟᱥᱟ ᱤᱧᱟᱹᱜ ᱟᱹᱭᱩᱨ ᱛᱮ 2003 ᱥᱟᱞ ᱨᱮᱵᱚ ᱢᱟᱱᱱᱚᱛᱟ ᱦᱚᱪᱚ ᱠᱮᱜᱼᱟ, ᱨᱟᱥᱴᱨᱤᱭᱚ ᱢᱟᱱᱱᱚᱛᱟ, ᱟᱴᱷᱣᱤ ᱚᱱᱩᱥᱩᱪᱤ᱾ ᱱᱤᱛ ᱥᱟᱨᱱᱟ ᱫᱷᱚᱨᱚᱢ ᱟᱨ ᱥᱟᱱᱛᱟᱞᱤ ᱯᱟᱹᱨᱥᱤ ᱡᱷᱟᱲᱠᱷᱚᱸᱰ ᱨᱮ ᱵᱟᱭ ᱵᱟᱧᱪᱟᱜ ᱠᱟᱱᱟ᱾ ᱥᱟᱱᱟᱢ ᱠᱚᱜᱮ ᱜᱟᱞᱚᱪ ᱟᱠᱷᱲᱟ ᱯᱟᱦᱴᱟ ᱥᱮᱫ ᱠᱷᱚᱱᱟᱜ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾ ᱛᱮᱦᱮᱧᱟᱜ ᱱᱚᱣᱟ ᱢᱤᱫᱩᱱ ᱡᱟᱦᱟᱸ ᱵᱚᱱ ᱧᱮᱞᱮᱫᱼᱟ, ᱱᱚᱣᱟ ᱯᱩᱨᱟᱹ ᱮᱦᱚᱵ ᱠᱷᱚᱱᱟᱜ ᱢᱩᱪᱟᱹᱫ ᱫᱷᱟᱹᱨᱤᱡ ᱵᱚᱱ ᱧᱮᱞ ᱢᱟ᱾ ᱱᱚᱣᱟ ᱨᱮ ᱟᱹᱰᱤᱜᱟᱱ ᱱᱟᱯᱟᱭ ᱥᱤᱠᱠᱷᱤᱛᱚᱜ ᱞᱮᱠᱟᱱ ᱠᱟᱛᱷᱟ ᱢᱮᱱᱟᱜᱼᱟ᱾ ᱟᱵᱚ ᱛᱟᱞᱟᱨᱮ ᱟᱹᱰᱤᱜᱟᱱ ᱟᱹᱭᱩᱨᱤᱭᱟᱹ ᱱᱚᱣᱟ ᱵᱟᱠᱚ ᱵᱟᱰᱟᱭᱟ ᱡᱮ ᱯᱟᱨᱴᱤ ᱟᱨ ᱱᱮᱛᱟ ᱠᱷᱚᱡ ᱫᱚ ᱢᱟᱨᱟᱝᱟ ᱟᱹᱫᱤᱵᱟᱹᱥᱤ ᱥᱚᱢᱟᱡᱽ᱾ ᱪᱟᱦᱮ ᱚᱱᱟ ᱯᱟᱨᱴᱤ ᱫᱚ ᱵᱤᱡᱮᱯᱤ ᱦᱩᱭᱩᱜ, ᱠᱚᱝᱜᱨᱮᱥ ᱦᱩᱭᱩᱜ, ᱡᱮᱮᱢᱮᱢ ᱦᱩᱭᱩᱜ, ᱡᱟᱦᱟᱱ ᱯᱟᱨᱴᱤ ᱜᱮ, ᱪᱮ ᱚᱱᱟ ᱫᱚ ᱡᱟᱦᱟᱱ ᱥᱚᱝᱜᱚᱴᱷᱚᱱ ᱜᱮ ᱦᱩᱭᱩᱜ, ᱮᱱᱡᱤᱳ ᱥᱚᱝᱜᱚᱴᱷᱚᱱ ᱪᱮ ᱥᱟᱢᱟᱡᱤᱠ ᱥᱚᱝᱜᱚᱴᱷᱚᱱ, ᱚᱱᱟ ᱠᱚᱨᱮ ᱠᱷᱚᱡ ᱫᱚ ᱟᱹᱫᱤᱵᱟᱹᱥᱤ ᱥᱚᱢᱟᱡᱽ ᱢᱟᱨᱟᱝᱟ᱾ ᱯᱟᱨᱴᱤ ᱫᱚ ᱛᱮᱦᱮᱧ ᱢᱮᱱᱟᱜᱼᱟ, ᱜᱟᱯᱟ ᱪᱟᱵᱟ ᱫᱟᱲᱮᱭᱟᱜᱼᱟ, ᱞᱮᱠᱤᱱ ᱟᱹᱫᱤᱵᱟᱹᱥᱤ ᱥᱚᱢᱟᱡᱽ ᱫᱚ ᱡᱩᱜᱽ ᱡᱩᱜᱽ ᱠᱷᱚᱡ ᱥᱮᱱ ᱦᱤᱡᱩᱜ ᱠᱟᱱᱟ ᱟᱨ ᱛᱟᱦᱮᱱᱟ᱾ ᱛᱚ ᱥᱚᱢᱟᱡᱽ ᱡᱩᱫᱤ ᱵᱟᱭ ᱵᱟᱧᱪᱟᱜᱼᱟ, ᱤᱱᱟᱹᱠᱷᱟᱱ ᱯᱟᱨᱴᱤ ᱫᱚᱢ ᱪᱮᱠᱟᱭᱟ? ᱥᱚᱝᱜᱚᱴᱷᱚᱱ ᱦᱚᱸᱢ ᱪᱮᱠᱟᱭᱟ? ᱛᱚ ᱛᱮᱦᱮᱧᱟᱜ ᱛᱟᱹᱨᱤᱠᱷ ᱨᱮᱫᱚ ᱟᱹᱰᱤᱜᱟᱱ ᱦᱚᱲ ᱟᱹᱫᱤᱵᱟᱹᱥᱤ ᱥᱚᱢᱟᱡᱽ ᱵᱚᱫᱚᱞ ᱛᱮ ᱯᱟᱨᱴᱤ ᱠᱚ ᱦᱟᱹᱢᱵᱩᱫ ᱟᱠᱟᱫᱼᱟ, ᱟᱠᱚᱣᱟᱜ ᱥᱚᱝᱜᱚᱴᱷᱚᱱ ᱠᱚ ᱦᱟᱹᱢᱵᱩᱫ ᱟᱠᱟᱫᱼᱟ ᱟᱨ ᱥᱚᱢᱟᱡᱽ ᱫᱚᱠᱚ ᱦᱤᱲᱤᱧ ᱟᱠᱟᱫᱼᱟ᱾ ᱟᱫᱚ ᱤᱧ ᱟᱯᱮ ᱯᱟᱹᱦᱤᱞᱟ ᱠᱟᱛᱷᱟ ᱟᱹᱭᱩᱨᱤᱭᱟᱹ ᱠᱚ ᱪᱤᱱᱦᱟᱹᱣ ᱞᱟᱹᱜᱤᱫ ᱛᱮ ᱱᱚᱣᱟ ᱞᱟᱹᱭ ᱥᱟᱱᱟᱧ ᱠᱟᱱᱟ, ᱡᱟᱦᱟᱸᱭ ᱱᱮᱛᱟ, ᱡᱟᱦᱟᱸᱭ ᱯᱟᱨᱴᱤ ᱨᱤᱱ ᱦᱚᱲ ᱪᱮ ᱡᱟᱦᱟᱸᱭ ᱥᱟᱢᱟᱡᱤᱠ ᱥᱚᱝᱜᱚᱴᱷᱚᱱ ᱨᱤᱱ ᱦᱚᱲ ᱥᱚᱢᱟᱡᱽ ᱞᱟᱹᱜᱤᱫ ᱵᱟᱠᱚ ᱵᱤᱪᱟᱹᱨᱮᱜᱼᱟ, ᱩᱱᱠᱩ ᱫᱚ ᱟᱹᱫᱤᱵᱟᱹᱥᱤ ᱥᱚᱢᱟᱡᱽ ᱥᱟᱞᱟᱜ ᱠᱚ ᱫᱷᱳᱠᱟᱭᱮᱜᱼᱟ᱾ ᱟᱨ ᱥᱚᱢᱟᱡᱽ ᱫᱚ ᱪᱮᱫ ᱞᱮᱠᱟᱛᱮ ᱵᱟᱧᱪᱟᱜᱼᱟ? ᱥᱚᱢᱟᱡᱽ ᱫᱚ ᱛᱚᱵᱮ ᱵᱟᱧᱪᱟᱜᱼᱟ ᱡᱟᱵ ᱥᱚᱢᱟᱡᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱵᱟᱧᱪᱟᱜᱼᱟ ᱟᱨ ᱥᱚᱝᱵᱤᱫᱷᱟᱱ ᱨᱮᱭᱟᱜ ᱟᱹᱫᱤᱵᱟᱹᱥᱤ ᱡᱩᱲᱩ ᱵᱟᱧᱪᱟᱜᱼᱟ᱾ ᱛᱚ ᱡᱟᱦᱟᱸᱭ ᱱᱮᱛᱟ, ᱡᱟᱦᱟᱸᱭ ᱯᱟᱨᱴᱤ, ᱡᱟᱦᱟᱸᱭ ᱟᱹᱭᱩᱨᱤᱭᱟᱹ, ᱪᱟᱦᱮ ᱥᱟᱢᱟᱡᱤᱠ ᱦᱩᱭᱩᱜ, ᱫᱷᱟᱨᱢᱤᱠ ᱦᱩᱭᱩᱜ, ᱨᱟᱡᱽᱱᱤᱛᱤᱠ ᱦᱩᱭᱩᱜ, ᱡᱩᱫᱤ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱠᱚ ᱞᱟᱹᱜᱤᱫ ᱵᱟᱠᱚ ᱨᱚᱲᱮᱜᱼᱟ, ᱚᱱᱟ ᱨᱮᱭᱟᱜ ᱢᱟᱱᱮ ᱩᱱᱠᱩ ᱫᱚ ᱟᱹᱫᱤᱵᱟᱹᱥᱤ ᱠᱚ ᱫᱷᱳᱠᱟᱭᱮᱫ ᱠᱚᱣᱟ᱾ ᱟᱯᱮ ᱩᱭᱦᱟᱹᱨ ᱯᱮ, ᱱᱤᱛ 2021 ᱥᱟᱞ ᱵᱚᱞᱚᱭᱮᱱᱟ, ᱫᱷᱚᱨᱚᱢ ᱞᱮᱠᱷᱟ ᱨᱮᱭᱟᱜ ᱠᱟᱛᱷᱟ ᱦᱮᱡ ᱮᱱᱟ, ᱥᱟᱨᱱᱟ ᱫᱷᱚᱨᱚᱢ ᱠᱳᱰ ᱵᱟᱧᱪᱟᱣ ᱨᱮᱭᱟᱜ ᱠᱟᱛᱷᱟ ᱪᱮ ᱢᱟᱱᱚᱛ ᱟᱨ ᱡᱤᱛᱠᱟᱹᱨ ᱨᱮᱭᱟᱜ ᱠᱟᱛᱷᱟ᱾ ᱞᱮᱠᱤᱱ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱪᱷᱳᱲ ᱠᱮ ᱚᱠᱚᱭ ᱮᱴᱟᱜ ᱠᱚ ᱥᱟᱨᱱᱟ ᱫᱷᱚᱨᱚᱢ ᱥᱟᱜᱟᱲ ᱠᱚ ᱪᱟᱹᱞᱩᱭᱮᱫᱼᱟ, ᱢᱟᱥᱮ ᱞᱟᱹᱭ ᱯᱮ? ᱵᱟᱠᱚ ᱪᱟᱹᱞᱩᱭᱮᱫᱼᱟ᱾ ᱪᱮᱫᱟᱜ ᱵᱟᱠᱚ ᱪᱟᱹᱞᱩᱭᱮᱫᱼᱟ? ᱩᱱᱠᱩᱣᱟᱜ ᱫᱚ ᱫᱷᱚᱨᱚᱢ ᱵᱟᱧᱪᱟᱣ ᱨᱮᱭᱟᱜ ᱫᱩᱞᱟᱹᱲ ᱜᱮ ᱵᱟᱹᱱᱩᱜᱼᱟ᱾ ᱪᱟᱦᱮ ᱵᱤᱡᱮᱯᱤ ᱦᱩᱭᱩᱜ, ᱠᱚᱝᱜᱨᱮᱥ ᱦᱩᱭᱩᱜ, ᱡᱮᱮᱢᱮᱢ ᱦᱩᱭᱩᱜ, ᱱᱩᱠᱩ ᱴᱷᱮᱱ ᱟᱹᱰᱤ ᱰᱷᱮᱨ ᱮᱢᱮᱞᱮ ᱮᱢᱯᱤ ᱢᱮᱱᱟᱜ ᱠᱚᱣᱟ, ᱱᱩᱠᱩ ᱴᱷᱮᱱ ᱟᱹᱰᱤ ᱰᱷᱮᱨ ᱴᱟᱠᱟ ᱯᱩᱭᱥᱟᱹ ᱢᱮᱱᱟᱜᱼᱟ, ᱢᱮᱱᱠᱷᱟᱱ ᱥᱟᱨᱱᱟ ᱫᱷᱚᱨᱚᱢ ᱨᱮᱭᱟᱜ ᱫᱩᱞᱟᱹᱲ ᱵᱟᱹᱱᱩᱜᱼᱟ᱾ ᱥᱟᱞᱠᱷᱟᱱ ᱢᱩᱨᱢᱩ ᱴᱷᱮᱱ ᱚᱱᱟ ᱫᱩᱞᱟᱹᱲ ᱢᱮᱱᱟᱜᱼᱟ, ᱢᱮᱱᱟᱜᱼᱟ ᱪᱮ ᱵᱟᱝ ᱜᱮ? ᱛᱚᱵᱮ ᱥᱟᱞᱠᱷᱟᱱ ᱢᱩᱨᱢᱩ ᱯᱮ ᱜᱚᱲᱚᱣᱟᱭᱟ ᱪᱮ ᱩᱱᱠᱩ ᱯᱮ ᱜᱚᱲᱚ ᱟᱠᱚᱣᱟ? ᱥᱟᱞᱠᱷᱟᱱ ᱢᱩᱨᱢᱩ ᱜᱚᱲᱚ ᱛᱮ ᱦᱩᱭᱩᱜᱼᱟ, ᱟᱨ ᱵᱟᱠᱷᱟᱱ ᱥᱮᱛᱟ ᱞᱮᱠᱟ ᱜᱮᱯᱮ ᱛᱟᱦᱮᱱᱟ᱾ ᱤᱧ ᱜᱮ ᱵᱷᱟᱨᱚᱛ ᱡᱟᱠᱟᱛ ᱟᱨ ᱤᱧᱤᱡ ᱚᱲᱟᱜ ᱦᱚᱲ ᱥᱤᱧ ᱧᱤᱫᱟᱹ ᱟᱥᱟᱢ, ᱵᱟᱝᱜᱟᱞ, ᱵᱤᱦᱟᱨ, ᱩᱲᱤᱥᱥᱟ, ᱡᱷᱟᱲᱠᱷᱚᱸᱰ, ᱱᱮᱯᱟᱞ, ᱵᱷᱩᱴᱟᱱ, ᱵᱟᱝᱞᱟᱫᱮᱥ ᱞᱤᱧ ᱪᱟᱞᱟᱜ ᱠᱟᱱᱟ᱾ ᱪᱮᱫᱟᱜ? ᱪᱮ ᱟᱹᱫᱤᱵᱟᱹᱥᱤ ᱥᱚᱢᱟᱡᱽ ᱠᱚ ᱵᱟᱪᱟᱱᱟ ᱦᱟᱭ, ᱛᱚ ᱩᱥᱠᱟ ᱦᱟᱥᱟ, ᱵᱷᱟᱥᱟ, ᱡᱟᱹᱛᱤ, ᱫᱷᱚᱨᱚᱢ ᱠᱚ ᱵᱟᱪᱟᱱᱟ ᱯᱟᱲᱮᱜᱟ᱾ ᱨᱳᱡᱽᱜᱟᱨ ᱵᱷᱤ ᱵᱟᱪᱟᱱᱟ ᱯᱟᱲᱮᱜᱟ, ᱤᱡᱽᱡᱚᱛ ᱵᱷᱤ, ᱟᱵᱟᱫᱤ ᱵᱷᱤ, ᱪᱟᱥᱵᱟᱥ ᱵᱷᱤ᱾ ᱛᱚ ᱟᱯᱠᱮ ᱵᱤᱪ ᱢᱮ ᱵᱚᱦᱩᱛ ᱱᱮᱛᱟ ᱦᱳᱜᱟ, ᱥᱟᱢᱟᱡᱤᱠ ᱱᱮᱛᱟ, ᱨᱟᱡᱽᱱᱤᱛᱤᱠ ᱱᱮᱛᱟ, ᱫᱷᱟᱨᱢᱤᱠ ᱱᱮᱛᱟ, ᱞᱮᱠᱤᱱ ᱡᱚ ᱱᱮᱛᱟ ᱟᱹᱫᱤᱵᱟᱹᱥᱤ ᱠᱟ ᱦᱟᱥᱟ, ᱵᱷᱟᱥᱟ, ᱡᱟᱹᱛᱤ, ᱫᱷᱚᱨᱚᱢ ᱠᱟ ᱵᱟᱛ ᱦᱤ ᱱᱟᱦᱤ ᱠᱟᱨᱛᱟ ᱦᱟᱭ, ᱣᱚ ᱟᱯᱠᱟ ᱱᱮᱛᱟ ᱱᱟᱦᱤ ᱦᱟᱭ, ᱣᱚ ᱟᱯᱠᱟ ᱴᱷᱟᱜᱽᱱᱮ ᱠᱟ ᱠᱟᱢ ᱠᱟᱨᱛᱟ ᱦᱟᱭ᱾ ᱛᱚ ᱵᱚᱭᱦᱟ ᱟᱨ ᱢᱤᱥᱤ ᱠᱚ, ᱱᱚᱣᱟ ᱠᱟᱛᱷᱟ ᱜᱮ ᱤᱧ ᱟᱯᱮ ᱞᱟᱹᱭ ᱥᱟᱱᱟᱧ ᱠᱟᱱᱟ ᱡᱮ ᱟᱹᱫᱤᱵᱟᱹᱥᱤ ᱥᱚᱢᱟᱡᱽ ᱫᱚ ᱡᱮᱛᱮ ᱯᱟᱨᱴᱤ, ᱡᱮᱛᱮ ᱱᱮᱛᱟ ᱠᱷᱚᱡ ᱢᱟᱨᱟᱝᱟ᱾ ᱟᱨ ᱱᱚᱣᱟ ᱥᱚᱢᱟᱡᱽ ᱫᱚ ᱵᱟᱧᱪᱟᱜᱼᱟ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱵᱚ ᱵᱟᱧᱪᱟᱣ ᱞᱮᱠᱷᱟᱱ᱾ ᱟᱨ ᱱᱚᱣᱟ ᱨᱮᱜᱮ ᱧᱮᱞ ᱩᱨᱩᱢ ᱨᱮᱭᱟᱜ ᱠᱟᱛᱷᱟ ᱠᱟᱱᱟ ᱡᱮ ᱡᱟᱦᱟᱸᱭ ᱱᱮᱛᱟ, ᱡᱟᱦᱟᱸᱭ ᱯᱟᱨᱴᱤ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱨᱮᱭᱟᱜ ᱵᱟᱠᱚ ᱨᱚᱲᱮᱜᱼᱟ, ᱩᱱᱠᱩ ᱫᱚ ᱦᱟᱺᱰᱤ ᱯᱟᱹᱨᱣᱟᱹ ᱪᱟᱠᱷᱱᱟ ᱛᱮ ᱵᱷᱳᱴ ᱠᱚ ᱮᱲᱮᱭᱮᱫ ᱠᱚᱣᱟ ᱟᱨ ᱡᱟᱭᱜᱟ ᱡᱟᱭᱜᱟ ᱨᱮ ᱢᱤᱴᱤᱝ ᱥᱤᱴᱤᱝ ᱠᱟᱛᱮ ᱴᱟᱭᱤᱢ ᱯᱟᱥ ᱮᱜᱼᱟ ᱠᱚ, ᱟᱵᱚᱨᱮᱱ ᱦᱚᱲ ᱠᱚ ᱟᱸᱫᱷᱟᱭᱮᱫ ᱠᱚᱣᱟ᱾ ᱛᱚ ᱤᱧ ᱡᱮᱛᱮ ᱥᱚᱝᱜᱚᱴᱷᱚᱱ, ᱡᱮᱛᱮ ᱯᱟᱨᱴᱤ, ᱡᱮᱛᱮ ᱟᱹᱭᱩᱨᱤᱭᱟᱹᱧ ᱟᱨᱫᱟᱥ ᱠᱚᱣᱟ ᱛᱮᱦᱮᱧᱟᱜ ᱱᱚᱣᱟ ᱢᱤᱴᱤᱝ ᱨᱮ, ᱡᱮ ᱫᱮᱞᱟ ᱵᱚᱱ, ᱟᱵᱚ ᱡᱩᱫᱤ ᱟᱹᱫᱤᱵᱟᱹᱥᱤ ᱠᱟᱱᱟ ᱵᱚ, ᱛᱚ ᱛᱤᱞᱠᱟᱹ ᱢᱩᱨᱢᱩ ᱞᱮᱠᱟ ᱡᱟᱦᱟᱸᱭ ᱡᱤᱣᱤ ᱟᱞᱟᱭ ᱠᱟᱛᱮ ᱵᱷᱟᱨᱚᱛ ᱫᱤᱥᱚᱢ ᱨᱮ ᱜᱟᱞᱟᱛ ᱤᱛᱤᱦᱟᱥ ᱠᱚ ᱵᱮᱱᱟᱣ ᱠᱮᱜᱼᱟ, ᱪᱮ 1957 ᱨᱮ ᱡᱟᱦᱟᱸᱭ ᱢᱟᱝᱜᱟᱞ ᱯᱟᱱᱰᱮ ᱥᱤᱯᱟᱦᱤ ᱵᱤᱫᱽᱨᱳᱦᱚ ᱧᱩᱛᱩᱢ ᱛᱮ ᱯᱨᱚᱛᱷᱚᱢ ᱥᱚᱛᱚᱱᱛᱨᱚᱛᱟ ᱥᱚᱝᱜᱨᱟᱢ ᱨᱮᱭᱟᱜ ᱤᱛᱤᱦᱟᱥ ᱠᱚ ᱚᱞ ᱠᱮᱜᱼᱟ, ᱚᱱᱟ ᱫᱚ ᱚᱞᱚᱜ ᱫᱚᱨᱠᱟᱨ᱾ ᱛᱤᱞᱠᱟᱹ ᱢᱩᱨᱢᱩᱣᱟᱜ ᱡᱟᱦᱟᱸ ᱟᱱᱫᱳᱞᱚᱱ ᱮᱦᱚᱵ ᱞᱮᱱᱟ 1784-85 ᱨᱮ, ᱚᱱᱟ ᱜᱮ ᱠᱟᱱᱟ ᱯᱨᱚᱛᱷᱚᱢ ᱵᱷᱟᱨᱚᱛ ᱨᱮᱭᱟᱜ ᱥᱚᱛᱚᱱᱛᱨᱚᱛᱟ ᱥᱚᱝᱜᱨᱟᱢ ᱨᱮᱭᱟᱜ ᱤᱛᱤᱦᱟᱥ᱾ ᱛᱚ ᱩᱱᱤ ᱦᱚᱸ ᱪᱮᱫ ᱞᱟᱹᱜᱤᱫ ᱡᱤᱣᱤ ᱟᱞᱟᱭ ᱠᱮᱜᱼᱟᱭ? ᱥᱤᱫᱩ ᱢᱩᱨᱢᱩ, ᱠᱟᱹᱱᱦᱩ ᱢᱩᱨᱢᱩ ᱛᱮᱠᱚ ᱪᱮᱫ ᱞᱟᱹᱜᱤᱫ ᱡᱤᱣᱤ ᱠᱚ ᱟᱞᱟᱭ ᱠᱮᱜᱼᱟ? ᱟᱵᱚᱣᱟᱜ ᱱᱚᱣᱟ ᱦᱟᱥᱟ ᱞᱟᱹᱜᱤᱫ, ᱵᱷᱟᱥᱟ ᱞᱟᱹᱜᱤᱫ, ᱫᱤᱥᱚᱢ ᱞᱟᱹᱜᱤᱫ᱾ ᱤᱧ ᱥᱟᱞᱠᱷᱟᱱ ᱢᱩᱨᱢᱩ ᱟᱨ ᱤᱧ ᱥᱟᱞᱟᱜ ᱱᱚᱜᱼᱚᱭ ᱜᱟᱛᱮ ᱟᱠᱟᱱ ᱠᱚ, ᱪᱟᱦᱮ ᱫᱮᱣᱱᱟᱨᱟᱭᱚᱱ ᱢᱩᱨᱢᱩ ᱦᱩᱭᱩᱜ, ᱦᱟᱨᱟᱫᱷᱚᱱ ᱢᱟᱨᱰᱤ ᱦᱩᱭᱩᱜ, ᱡᱟᱜᱽᱫᱮᱣ ᱦᱮᱢᱵᱨᱚᱢ ᱦᱩᱭᱩᱜ, ᱠᱟᱨᱟᱢᱪᱟᱸᱫᱽ ᱦᱟᱸᱥᱫᱟ ᱟᱨ ᱡᱮᱛᱮ ᱠᱚᱜᱮ, ᱥᱩᱠᱫᱮᱣ ᱢᱩᱨᱢᱩ, ᱵᱷᱤᱢ ᱢᱩᱨᱢᱩ ᱟᱨ ᱡᱮᱛᱮ ᱠᱚᱜᱮ ᱟᱯᱮᱧ ᱥᱟᱨᱦᱟᱣ ᱯᱮᱭᱟ ᱡᱮ ᱱᱚᱣᱟ ᱠᱟᱹᱢᱤ ᱨᱮ ᱟᱯᱮ ᱯᱮ ᱜᱚᱲᱚᱜ ᱠᱟᱱᱟ᱾ ᱤᱧ ᱫᱚ ᱱᱤᱛ ᱮᱠᱞᱟ ᱜᱮ ᱞᱤᱰᱟᱨ, ᱞᱮᱠᱤᱱ ᱤᱧᱤᱧ ᱢᱮᱱ ᱫᱟᱲᱮᱭᱟᱜᱼᱟ, ᱪᱟᱦᱮ JMM ᱨᱮᱱ ᱡᱮᱛᱮ ᱞᱤᱰᱟᱨ ᱛᱩᱞᱟᱹ ᱨᱮ ᱢᱤᱫ ᱴᱷᱮᱱ ᱫᱚᱦᱚ ᱠᱚᱯᱮ, ᱟᱨ ᱤᱧ ᱢᱤᱫ ᱥᱮᱫ, ᱦᱟᱥᱟ ᱵᱷᱟᱥᱟ ᱫᱷᱚᱨᱚᱢ ᱞᱟᱲᱟᱣᱱᱟ ᱨᱮᱫᱚ ᱤᱧ ᱜᱤᱧ ᱦᱟᱢᱟᱞᱚᱜᱼᱟ᱾ ᱟᱫᱚ ᱟᱯᱮ ᱱᱚᱣᱟ ᱠᱟᱛᱷᱟ ᱵᱩᱡᱷᱟᱹᱣ ᱯᱮ, ᱥᱤᱵᱩ ᱥᱚᱨᱮᱱ, ᱦᱮᱢᱟᱱᱛ ᱥᱚᱨᱮᱱ ᱫᱚ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ, ᱯᱟᱸᱪ ᱵᱟᱨ, ᱞᱮᱠᱤᱱ ᱥᱟᱨᱱᱟ ᱫᱷᱚᱨᱚᱢ ᱨᱮᱭᱟᱜ ᱢᱟᱢᱞᱟ ᱨᱮᱦᱚᱸ ᱠᱤᱱ ᱮᱲᱮ ᱠᱟᱱᱟ᱾ ᱥᱟᱱᱛᱟᱞᱤ ᱵᱷᱟᱥᱟ ᱤᱧᱟᱹᱜ ᱟᱹᱭᱩᱨ ᱛᱮ 2003 ᱥᱟᱞ ᱨᱮᱵᱚ ᱢᱟᱱᱱᱚᱛᱟ ᱦᱚᱪᱚ ᱠᱮᱜᱼᱟ, ᱨᱟᱥᱴᱨᱤᱭᱚ ᱢᱟᱱᱱᱚᱛᱟ, ᱟᱴᱷᱣᱤ ᱚᱱᱩᱥᱩᱪᱤ᱾ ᱱᱤᱛ ᱥᱟᱨᱱᱟ ᱫᱷᱚᱨᱚᱢ ᱟᱨ ᱥᱟᱱᱛᱟᱞᱤ ᱯᱟᱹᱨᱥᱤ ᱡᱷᱟᱲᱠᱷᱚᱸᱰ ᱨᱮ ᱵᱟᱭ ᱵᱟᱧᱪᱟᱜ ᱠᱟᱱᱟ᱾ ᱟᱨ ᱱᱚᱣᱟ ᱞᱟᱹᱜᱤᱫ ᱛᱮᱜᱮ ᱟᱹᱫᱤᱵᱟᱹᱥᱤ ᱥᱮᱸᱜᱮᱞ ᱚᱵᱷᱤᱭᱟᱱᱮ ᱯᱷᱟᱭᱥᱞᱟ ᱠᱮᱜᱼᱟ ᱵᱟᱨᱭᱟ, ᱪᱮ 15 ᱯᱷᱮᱵᱽᱨᱩᱣᱟᱨᱤ ᱵᱷᱟᱨᱚᱛ ᱨᱮᱱ ᱥᱟᱸᱜᱮ ᱢᱟᱹᱡᱷᱤ ᱯᱟᱨᱜᱟᱱᱟ ᱠᱚ ᱡᱟᱦᱟᱸᱭ ᱥᱟᱨᱱᱟ ᱫᱷᱚᱨᱚᱢ ᱠᱳᱰ ᱞᱟᱹᱜᱤᱫ ᱠᱚ ᱜᱚᱲᱚᱜ ᱠᱟᱱᱟ, ᱩᱱᱠᱩ ᱫᱚᱵᱚ ᱥᱟᱨᱦᱟᱣ ᱠᱚᱣᱟ᱾ ᱟᱨ ᱡᱟᱦᱟᱸᱭ ᱥᱟᱸᱜᱮ ᱢᱟᱹᱡᱷᱤ ᱯᱟᱨᱜᱟᱱᱟ ᱠᱚ ᱥᱟᱨᱱᱟ ᱫᱷᱚᱨᱚᱢ ᱠᱳᱰ ᱨᱮ ᱵᱟᱠᱚ ᱜᱚᱲᱚᱜ ᱠᱟᱱᱟ, ᱩᱱᱠᱩ ᱫᱚᱵᱚ ᱡᱮᱨᱮᱫ ᱠᱚᱣᱟ᱾ ᱴᱷᱤᱠᱚᱜᱼᱟ ᱪᱮ ᱵᱟᱝᱜᱮ? ᱡᱮᱨᱮᱫ ᱠᱟᱛᱮ ᱵᱚ ᱥᱚᱡᱷᱮ ᱠᱚᱣᱟ, ᱡᱮᱢᱚᱱ ᱠᱚ ᱜᱚᱲᱚᱜ ᱢᱟ᱾ ᱟᱫᱚ ᱠᱚ ᱡᱟᱹᱯᱤᱫ ᱟᱠᱟᱫ ᱛᱚ ᱠᱟᱹᱴᱤᱡ ᱵᱚ ᱦᱚᱴᱚᱨ ᱧᱚᱜ ᱠᱚᱣᱟ᱾ ᱟᱨ ᱵᱟᱵᱚ ᱦᱚᱴᱚᱨ ᱠᱚ ᱠᱷᱟᱱ ᱟᱯᱮ ᱠᱚ ᱦᱚᱴᱚᱨ ᱯᱮᱭᱟ, ᱞᱟᱹᱭ ᱟᱯᱮ ᱠᱟᱱᱟ᱾ ᱚᱱᱟᱛᱮ ᱢᱟᱹᱡᱷᱤ ᱠᱚ ᱡᱟᱦᱟᱸᱭ ᱠᱚ ᱜᱚᱲᱚᱜ ᱠᱟᱱᱟ ᱵᱚ ᱥᱟᱨᱦᱟᱣ ᱠᱚᱣᱟ, ᱡᱟᱦᱟᱸᱭ ᱠᱚ ᱡᱟᱹᱯᱤᱫ ᱟᱠᱟᱱᱟ ᱠᱚ, ᱵᱩᱞ ᱟᱠᱟᱱᱟ, ᱩᱱᱠᱩ ᱵᱚ ᱡᱮᱨᱮᱫ ᱠᱚᱣᱟ᱾ ᱵᱩᱥᱩᱵ ᱨᱤᱱ ᱵᱮᱱᱟᱣ ᱠᱟᱛᱮ, ᱢᱟᱱᱮ ᱡᱤᱣᱤ ᱛᱮᱫᱚ ᱵᱟᱵᱚ ᱡᱮᱨᱮᱫ ᱠᱚᱣᱟ, ᱴᱷᱤᱠ ᱜᱮᱭᱟ ᱛᱚ? ᱟᱫᱚ ᱱᱚᱣᱟ ᱨᱮᱯᱮ ᱜᱚᱲᱚᱜᱼᱟ ᱪᱮ ᱵᱟᱝᱜᱮ?